ᱡᱚᱦᱟᱨ ᱜᱮ ᱜᱟᱛᱮ ᱠᱚ, ᱥᱮᱛᱟᱜ ᱯᱟᱭᱟᱨ ᱨᱮᱧ ᱧᱮᱞᱮ ᱠᱟᱱᱟ ᱵᱷᱟᱭ ᱵᱚᱞ ᱠᱚ ᱠᱮᱪ ᱵᱟᱲᱟᱭᱮᱫᱟᱭ ᱟᱨ ᱚᱲᱟᱜ ᱨᱮ ᱱᱟᱦᱟᱜ ᱜᱟᱹᱭ ᱛᱚᱣᱟ ᱛᱟᱦᱮᱸ ᱠᱟᱱᱟ, ᱚᱱᱟᱜᱮ ᱱᱤᱛᱚᱜ ᱫᱚ ᱧᱩ ᱦᱩᱭᱱᱟ, ᱪᱮᱫᱟᱜ ᱥᱮ ᱛᱚᱣᱟ ᱧᱩ ᱫᱚ ᱞᱟᱹᱠᱛᱤ ᱜᱮᱭᱟ᱾ ᱟᱨ ᱱᱚᱰᱮ ᱛᱚᱣᱟ ᱠᱚ ᱧᱩ ᱵᱟᱲᱟ ᱠᱟᱛᱮ ᱛᱮᱦᱮᱧ ᱫᱚ ᱠᱩᱸᱫᱽᱨᱤ ᱵᱟᱲᱜᱮ ᱨᱮ ᱠᱟᱹᱴᱤᱡ ᱠᱟᱹᱢᱤ ᱢᱮᱱᱟᱜ ᱟᱠᱟᱫᱟ, ᱚᱱᱟᱛᱮ ᱛᱟᱲᱟᱛᱟᱲᱤ ᱱᱚᱰᱮ ᱫᱟᱠᱟ ᱡᱚᱢ ᱫᱩᱲᱩᱵ ᱦᱩᱭᱱᱟ᱾ ᱟᱨ ᱱᱚᱰᱮᱧ ᱧᱮᱞ ᱮᱫᱟ ᱨᱚᱦᱚᱲ ᱫᱟᱠᱟ ᱟᱲᱟᱜ ᱵᱷᱟᱹᱡᱤ, ᱢᱟᱱᱮ ᱭᱟᱨ ᱚᱠᱚᱭᱮ ᱡᱚᱢᱟ ᱱᱚᱝᱠᱟ ᱫᱚ? ᱥᱳ ᱡᱟᱦᱟᱸ ᱞᱮᱠᱟ ᱚᱱᱟᱜᱮ ᱡᱚᱢ ᱠᱟᱛᱮ ᱚᱲᱟᱜ ᱴᱟᱹᱞᱤ ᱠᱚᱨᱮ ᱩᱭᱩᱝ ᱵᱟᱲᱟᱭᱮᱫᱟ, ᱱᱚᱰᱮ ᱠᱩᱰᱤ ᱢᱮᱱᱟᱜᱼᱟ ᱥᱮ ᱵᱟᱹᱱᱩᱜᱼᱟ᱾ ᱟᱨ ᱱᱚᱰᱮ ᱠᱩᱰᱤ ᱧᱟᱢ ᱠᱟᱛᱮ ᱥᱚᱡᱷᱮᱧ ᱦᱮᱡ ᱮᱱᱟ ᱟᱞᱮᱭᱟᱜ ᱵᱟᱲᱜᱮ, ᱪᱮᱫᱟᱜ ᱥᱮ ᱵᱟᱲᱜᱮ ᱫᱚᱢᱮ ᱜᱷᱟᱥ ᱟᱠᱟᱱᱟ, ᱚᱱᱟᱜᱮ ᱱᱤᱛᱚᱜ ᱤᱧ ᱯᱳᱭ ᱞᱟᱹᱜᱤᱫ᱾ ᱥᱳ ᱜᱟᱛᱮ ᱠᱚ, ᱚᱸᱰᱮ ᱪᱟᱞᱟᱣ ᱠᱟᱛᱮ ᱤᱧ ᱯᱳᱧ ᱞᱟᱜᱟᱣ ᱮᱱᱟ᱾ ᱟᱨ ᱱᱤᱛᱚᱜ ᱵᱟᱡᱟᱜ ᱠᱟᱱᱟ 12, ᱚᱱᱟᱛᱮ ᱠᱟᱹᱴᱤᱡ ᱤᱧ ᱞᱟᱸᱜᱟᱭᱮᱱ ᱛᱮ ᱫᱩᱲᱩᱵ ᱦᱩᱭ ᱮᱱᱟ᱾ ᱟᱨᱤᱧ ᱢᱮᱛᱟ ᱯᱮ ᱜᱮ, ᱡᱟᱦᱟᱸ ᱛᱤᱥ ᱠᱷᱚᱱ ᱜᱮ ᱡᱟᱹᱥᱛᱤ ᱜᱟᱱᱮ ᱥᱤᱛᱩᱝ ᱠᱮᱜᱼᱟ᱾ ᱱᱚᱰᱮ ᱡᱟᱦᱟᱸ ᱞᱮᱠᱟ ᱠᱚᱥᱴᱚ ᱢᱚᱥᱴᱚ ᱯᱳ ᱵᱟᱲᱟ ᱠᱟᱛᱮ ᱪᱟᱞᱟᱣ ᱦᱩᱭᱱᱟ ᱢᱤᱫᱴᱟᱝ ᱫᱟᱨᱮ ᱵᱩᱴᱟᱹ, ᱡᱟᱦᱟᱸ ᱫᱚ ᱟᱞᱮ ᱵᱟᱱᱯᱟᱲ ᱨᱮ ᱢᱮᱱᱟᱜ ᱟᱠᱟᱫᱟ᱾ ᱚᱸᱰᱮ ᱪᱟᱞᱟᱣ ᱠᱟᱛᱮ ᱧᱮᱞ ᱮᱫᱟ ᱠᱤᱪᱷᱩ ᱜᱟᱱ ᱜᱤᱫᱽᱨᱟᱹ ᱚᱸᱰᱮ ᱠᱚ ᱪᱚᱜᱟᱣ ᱟᱠᱟᱱᱟ᱾ ᱩᱱᱠᱩ ᱧᱮᱞᱛᱮ ᱤᱧ ᱦᱚᱸ ᱪᱚᱜᱟᱣ ᱨᱮᱱᱟᱜ ᱤᱧ ᱵᱷᱟᱹᱵᱤ ᱠᱮᱜᱼᱟ᱾ ᱟᱨ ᱤᱧ ᱦᱚᱸ ᱩᱱᱠᱩ ᱧᱮᱞ ᱛᱮᱧ ᱫᱮᱡ ᱮᱱᱟ᱾ ᱚᱱᱟ ᱯᱚᱨᱮ ᱚᱸᱰᱮ ᱠᱷᱚᱱ ᱟᱬᱜᱚ ᱠᱟᱛᱮ ᱱᱩᱭ ᱠᱚᱲᱟ ᱫᱚᱧ ᱧᱮᱞᱮ ᱠᱟᱱᱟ ᱥᱟᱨᱟᱫᱤᱱ ᱱᱚᱰᱮ ᱡᱟᱹᱯᱤᱫ ᱠᱟᱜᱼᱟᱭ᱾ ᱚᱱᱟ ᱛᱟᱭᱱᱚᱢ ᱱᱚᱰᱮ ᱰᱟᱹᱝᱨᱤ ᱫᱟᱜ ᱠᱚ ᱫᱮᱠᱷᱟᱣ ᱠᱟᱛᱮ ᱱᱚᱰᱮ ᱦᱮᱡ ᱦᱩᱭᱱᱟ ᱢᱤᱫᱴᱟᱝ ᱠᱚᱢᱮᱰᱤ ᱵᱷᱤᱰᱤᱭᱳ ᱥᱩᱴ ᱨᱮ, ᱡᱟᱦᱟᱸ ᱫᱚ ᱱᱤᱨᱢᱚᱞ ᱚᱯᱷᱤᱥᱤᱭᱟᱞ 2.0 ᱤᱭᱩᱴᱩᱵᱽ ᱪᱮᱱᱮᱞ ᱨᱮ ᱢᱮᱱᱟᱜ ᱟᱠᱟᱫᱟ᱾ ᱟᱨ ᱱᱚᱰᱮ ᱥᱩᱴ ᱠᱚ ᱪᱟᱵᱟ ᱠᱟᱛᱮ ᱚᱲᱟᱜ ᱪᱟᱞᱟᱣ ᱠᱟᱛᱮ ᱠᱟᱹᱴᱤᱡ ᱤᱧ ᱟᱹᱵᱩᱜ ᱮᱱᱟ᱾ ᱛᱚ ᱱᱚᱰᱮ ᱚᱲᱟᱜ ᱪᱟᱞᱟᱣ ᱪᱟᱞᱟᱣ ᱛᱮ ᱧᱮᱞ ᱠᱟᱱᱟ ᱢᱤᱞᱚᱱ ᱵᱟᱹᱵᱩ ᱱᱚᱰᱮ ᱠᱷᱚᱥᱞᱟ ᱠᱚ ᱠᱚᱴᱟᱭ ᱞᱟᱜᱟᱣ ᱠᱟᱱᱟ᱾ ᱥᱳ ᱜᱟᱛᱮ ᱠᱚ, ᱵᱷᱤᱰᱤᱭᱳ ᱠᱚ ᱱᱟᱥᱮᱱᱟᱜ ᱦᱚᱸᱯᱮ ᱠᱩᱥᱤᱭᱟᱜ ᱠᱷᱟᱱ ᱞᱟᱭᱤᱠ, ᱠᱚᱢᱮᱱᱴ, ᱥᱟᱵᱥᱠᱨᱟᱭᱤᱵ᱾ ᱢᱟ ᱮᱱᱠᱷᱟᱱ ᱡᱚᱦᱟᱨ ᱜᱮ᱾